ᱫᱤᱞᱞᱤ ᱨᱳᱰ ᱫᱚ ᱱᱮᱛᱟᱨ ᱜᱤᱫᱽᱨᱟᱹ ᱯᱟᱥᱮᱡ ᱵᱟᱯᱮ ᱵᱩᱡᱷᱟᱹᱣᱟ᱾ ᱫᱤᱞᱞᱤ ᱨᱳᱰ ᱫᱚ ᱚᱱᱟ ᱥᱚᱲᱚᱠ ᱨᱮᱠᱚ ᱡᱤᱠᱤᱭᱮᱫ ᱠᱚ ᱛᱟᱦᱮᱸᱫ ᱡᱟᱸᱜᱟ ᱨᱮ ᱥᱟᱵ ᱠᱟᱛᱮ᱾ ᱥᱤᱵᱩ ᱥᱚᱨᱮᱱ ᱫᱤᱥᱚᱢ ᱵᱤᱨ, ᱵᱟᱵᱚᱱ ᱛᱟᱦᱮᱱ ᱡᱟᱹᱯᱤᱫ ᱛᱷᱤᱨ, ᱰᱟᱵᱠᱟ ᱰᱟᱵᱟᱝ ᱰᱟᱵᱟᱝ, ᱰᱟᱵᱟᱝ ᱰᱟᱵᱟᱝ ᱰᱟᱵᱟᱝ᱾ ᱩᱱ ᱡᱚᱠᱷᱟᱡ ᱫᱚ ᱩᱱᱤᱭᱟᱜ ᱢᱤᱴᱤᱝ ᱥᱮ ᱯᱨᱳᱜᱨᱟᱢ ᱫᱚ ᱫᱤᱱ ᱨᱮᱫᱚ ᱵᱟᱝ ᱦᱩᱭᱩᱜ ᱠᱟᱱ ᱛᱟᱭᱟ, ᱧᱤᱫᱟᱹ 8 ᱵᱟᱡᱮ ᱛᱟᱭᱚᱢ ᱜᱮ ᱦᱩᱭᱩᱜ ᱠᱟᱱ ᱛᱟᱭᱟ᱾ ᱥᱟᱱᱟᱢ ᱠᱷᱚᱱ ᱢᱟᱲᱟᱝ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱪᱮᱱᱮᱞ ᱨᱮ᱾ ᱟᱨ ᱛᱮᱦᱮᱧᱟᱜ ᱵᱷᱤᱰᱤᱭᱳ ᱨᱮ ᱪᱮᱫ ᱞᱮᱠᱟ ᱪᱟᱞᱟᱣᱮᱱ 2 ᱫᱤᱱ ᱞᱟᱦᱟ ᱨᱮᱜᱮ ᱟᱵᱚᱨᱮᱱ ᱫᱤᱥᱚᱢ ᱜᱩᱨᱩ ᱥᱤᱵᱩ ᱥᱚᱨᱮᱱ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ᱾ ᱟᱫᱚ ᱢᱤᱫ ᱵᱟᱨᱭᱟ ᱩᱱᱤᱭᱟᱜ ᱠᱟᱛᱷᱟ ᱵᱚᱱ ᱵᱟᱰᱟᱭ ᱧᱟᱢᱟ, ᱚᱱᱟ ᱫᱚ ᱱᱩᱭ ᱦᱚᱯᱚᱱ ᱵᱟᱣᱟᱜ ᱢᱚᱪᱟ ᱠᱷᱚᱱ ᱜᱮ, ᱪᱮᱫᱟᱜ ᱛᱮ ᱯᱩᱛᱷᱤ ᱨᱮ ᱚᱞ ᱟᱠᱟᱱ ᱵᱚᱱ ᱧᱟᱢ ᱫᱟᱲᱮᱭᱟᱜᱼᱟ ᱥᱮ ᱟᱭᱢᱟ ᱜᱟᱱ ᱯᱚᱛᱨᱚᱠᱟᱨ ᱚᱱᱟ ᱟᱹᱰᱤ ᱢᱚᱡᱽ ᱛᱮᱠᱚ ᱩᱞᱞᱮᱠᱷ ᱟᱠᱟᱫᱟ, ᱢᱮᱱᱠᱷᱟᱱ ᱦᱟᱲᱟᱢ ᱦᱚᱲᱟᱜ ᱢᱚᱪᱟ ᱠᱷᱚᱱ ᱠᱤᱥᱟᱹ ᱟᱸᱡᱚᱢ ᱫᱚ ᱵᱟᱹᱲᱛᱤ ᱨᱟᱹᱥᱠᱟᱹ ᱟᱹᱭᱠᱟᱹᱜᱼᱟ᱾ ᱟᱫᱚ ᱫᱮᱞᱟ ᱢᱤᱫ ᱵᱟᱨᱭᱟ ᱠᱟᱛᱷᱟ ᱱᱩᱭ ᱦᱚᱯᱚᱱ ᱵᱟ ᱤᱧ ᱥᱟᱢᱟᱝ ᱨᱮ ᱧᱮᱞᱚᱜ ᱠᱟᱱ, ᱱᱩᱭ ᱟᱭᱟᱜ ᱩᱯᱨᱩᱢ ᱟᱡ ᱛᱮᱜᱮ ᱵᱚᱱ ᱠᱩᱞᱤᱭᱮᱭᱟ, ᱱᱩᱭ ᱴᱷᱮᱡ ᱠᱷᱚᱡ ᱜᱮᱵᱚᱱ ᱵᱟᱰᱟᱭᱟ, ᱟᱸᱡᱚᱢᱟᱵᱚᱱ ᱥᱤᱵᱩ ᱥᱚᱨᱮᱱ ᱫᱚ ᱚᱠᱚᱭᱮ ᱛᱟᱦᱮᱸ ᱠᱟᱱᱟ ᱟᱨ ᱪᱮᱫ ᱞᱮᱠᱟᱛᱮ ᱦᱚᱲ ᱩᱱᱤ ᱠᱚ ᱵᱟᱰᱟᱭ ᱠᱮᱫᱮᱭᱟ᱾ ᱢᱟᱲᱟᱝ ᱨᱮ ᱦᱚᱯᱚᱱ ᱵᱟ, ᱟᱢᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱪᱮᱱᱮᱞ ᱨᱮ, ᱟᱨ ᱟᱢᱟᱜ ᱩᱯᱨᱩᱢ ᱟᱢ ᱛᱮᱜᱮ ᱞᱟᱹᱭ ᱢᱮ, ᱟᱢᱟᱜ ᱧᱩᱛᱩᱢ ᱫᱚ ᱪᱮᱫ ᱟᱨ ᱚᱠᱟ ᱨᱮᱱ ᱠᱟᱱᱟᱢ? ᱟᱪᱪᱷᱟ, ᱤᱧᱟᱹᱜ ᱧᱩᱛᱩᱢ ᱫᱚ ᱵᱷᱟᱭᱨᱚ ᱥᱚᱨᱮᱱ, ᱟᱛᱳ ᱯᱳᱣᱟᱞ, ᱟᱨ ᱛᱷᱟᱱᱟ ᱵᱳᱨᱤᱭᱳ, ᱡᱮᱞᱟ ᱫᱚ ᱥᱟᱦᱮᱵᱽᱜᱚᱸᱡᱽ, ᱡᱷᱟᱲᱠᱷᱚᱸᱰ ᱵᱷᱤᱛᱨᱤ ᱨᱮᱜᱮ ᱢᱮᱱᱟᱜᱼᱟ᱾ ᱟᱪᱪᱷᱟ, ᱟᱢ ᱥᱤᱵᱩ ᱥᱚᱨᱮᱱ ᱫᱚ ᱚᱠᱟ ᱠᱚ ᱚᱠᱛᱮ ᱠᱷᱚᱱ ᱵᱟᱰᱟᱭ ᱟᱠᱟᱫᱮᱭᱟ? ᱚᱭᱥᱮ ᱫᱚ ᱥᱤᱵᱩ ᱥᱚᱨᱮᱱ ᱫᱚ ᱯᱟᱥᱮᱡ 70 ᱨᱮᱭᱟᱜ ᱢᱩᱪᱟᱹᱫ ᱫᱚᱥᱚᱠ ᱨᱮ ᱱᱚᱛᱮ ᱟᱵᱚ ᱥᱮᱫ ᱫᱚᱭ ᱥᱮᱴᱮᱨ ᱞᱮᱱᱟ᱾ ᱟᱨ 70 ᱨᱮᱭᱟᱜ ᱫᱚ ᱵᱟᱹᱧ ᱫᱤᱥᱟᱹᱭᱟ, ᱢᱮᱱᱠᱷᱟᱱ ᱚᱱᱟ 77 ᱠᱚᱨᱮᱱᱟᱜ ᱫᱚ ᱢᱚᱡᱽ ᱛᱮᱧ ᱫᱤᱥᱟᱹᱭᱮᱫᱟ᱾ ᱦᱚᱯᱚᱱ ᱵᱟ, ᱤᱧ ᱠᱩᱞᱤ ᱠᱮᱢᱟ, ᱥᱤᱵᱩ ᱥᱚᱨᱮᱱ ᱫᱚ ᱪᱤᱠᱟ ᱞᱮᱠᱟᱛᱮ ᱨᱟᱡᱽᱱᱤᱛᱤ ᱨᱮ ᱦᱮᱡ ᱮᱱᱟ? ᱪᱮᱫ ᱩᱱᱤ ᱥᱟᱶ ᱡᱟᱦᱟᱱᱟᱜ ᱜᱷᱚᱴᱚᱱᱟ ᱚᱱᱠᱟ ᱛᱟᱦᱮᱸ ᱠᱟᱱᱟ ᱩᱱᱤ ᱨᱟᱡᱽᱱᱤᱛᱤ ᱨᱮ ᱦᱤᱡᱩᱜ ᱨᱮᱭᱟᱜ, ᱥᱮ ᱪᱮᱫ ᱞᱮᱠᱟ ᱩᱱᱤᱭᱟᱜ ᱛᱷᱚᱲᱟ ᱜᱟᱱ ᱡᱤᱣᱱᱤ ᱞᱟᱹᱭ ᱛᱟᱭ ᱢᱮ᱾ ᱟᱪᱪᱷᱟ, ᱟᱵᱚ ᱠᱷᱚᱡ ᱢᱟ ᱛᱷᱚᱲᱟ ᱡᱷᱟᱹᱞ ᱧᱚᱜ ᱨᱮᱱ ᱠᱟᱱᱟᱭ᱾ ᱟᱫᱚ ᱱᱚᱝᱠᱟ ᱵᱟᱰᱟᱭ ᱟᱠᱟᱱᱟ ᱥᱮ ᱩᱱ ᱡᱚᱠᱷᱚᱡ ᱠᱷᱚᱡ ᱞᱮ ᱵᱟᱰᱟᱭ ᱟᱠᱟᱜᱼᱟ, ᱩᱱᱤ ᱨᱮᱱ ᱟᱡ ᱵᱟᱵᱟ ᱫᱚ ᱢᱟᱦᱟᱡᱚᱱ ᱵᱤᱨᱳᱫᱷ ᱨᱮᱦᱚᱸᱭ ᱞᱟᱹᱲᱦᱟᱹᱭ ᱞᱮᱱᱟ᱾ ᱟᱨ ᱢᱟᱦᱟᱡᱚᱱ ᱠᱚ ᱦᱚᱲᱟᱜ ᱡᱟᱹᱢᱤᱱ ᱡᱟᱭᱫᱟᱫ ᱠᱚ ᱠᱟᱵᱽᱡᱟᱭᱮᱫ ᱛᱟᱦᱮᱸᱜᱼᱟ, ᱚᱱᱟ ᱵᱟᱠᱷᱨᱟ ᱟᱹᱰᱤ ᱟᱸᱴᱮ ᱞᱟᱹᱲᱦᱟᱹᱭ ᱵᱟᱲᱟ ᱞᱮᱱᱟ᱾ ᱟᱨ ᱩᱱᱤ ᱫᱚ ᱢᱤᱫ ᱫᱚᱢ ᱥᱤᱵᱩ ᱥᱚᱨᱮᱱ ᱛᱟᱠᱚ ᱠᱟᱹᱴᱤᱡ ᱨᱮᱠᱚ ᱯᱟᱲᱦᱟᱜ ᱠᱟᱱ ᱛᱟᱦᱮᱸ ᱡᱚᱠᱷᱟᱡ ᱨᱮᱜᱮ ᱦᱳᱥᱴᱮᱞ ᱛᱮ ᱪᱟᱣᱞᱮ ᱥᱮ ᱪᱮᱫ ᱮ ᱤᱫᱤ ᱦᱚᱴᱚ ᱠᱟᱜ ᱠᱟᱱ ᱛᱟᱦᱮᱸᱜᱼᱟ, ᱨᱩᱣᱟᱹᱲ ᱡᱚᱠᱷᱟᱡ ᱠᱚ ᱜᱚᱡ ᱠᱮᱫᱮᱭᱟ᱾ ᱟᱪᱪᱷᱟ ᱦᱚᱯᱚᱱ ᱵᱟ, ᱰᱮ ᱥᱟᱣᱟᱞ ᱟᱢ ᱴᱷᱮᱱ ᱫᱚᱦᱚᱭᱟ᱾ ᱥᱤᱵᱩ ᱥᱚᱨᱮᱱ ᱱᱚᱣᱟ ᱥᱚᱢᱟᱡᱽ ᱨᱮᱭᱟᱜ ᱠᱟᱹᱢᱤ ᱨᱮ ᱪᱮᱫ ᱞᱮᱠᱟᱭ ᱦᱮᱡ ᱮᱱᱟ, ᱚᱱᱟ ᱱᱟᱥᱮᱭᱟᱜ ᱡᱤᱠᱨᱮ ᱢᱮ᱾ ᱦᱮᱸ, ᱨᱚᱲ ᱨᱮ ᱵᱟᱰᱟᱭ ᱠᱟᱱᱟ, ᱛᱤᱱ ᱨᱮ ᱟᱡ ᱵᱟᱵᱟ ᱠᱚ ᱜᱚᱡ ᱠᱮᱫᱮ ᱛᱟᱭᱚᱢ, ᱠᱟᱹᱴᱤᱡ ᱩᱢᱮᱨ ᱨᱮ ᱛᱟᱦᱮᱸ ᱠᱟᱱ ᱨᱮᱜᱮ, ᱚᱱᱟ ᱨᱮᱭᱟᱜ ᱥᱮᱸᱜᱮᱞ ᱫᱚ ᱩᱱᱤᱭᱟᱜ ᱚᱱᱛᱚᱨ ᱨᱮ ᱞᱚᱜ ᱠᱟᱱ ᱛᱟᱦᱮᱸ ᱜᱮᱭᱟ᱾ ᱛᱤᱱ ᱨᱮ ᱩᱱᱤ ᱫᱚ ᱢᱮᱴᱨᱤᱠ ᱵᱤᱰᱟᱹᱣ ᱮ ᱚᱞ ᱠᱮᱫᱟ, ᱟᱨ ᱢᱮᱴᱨᱤᱠ ᱫᱚ ᱵᱟᱭ ᱯᱟᱥ ᱫᱟᱲᱮᱭᱟᱫᱟ᱾ ᱮᱱᱛᱮ ᱥᱮᱫᱟᱭ ᱫᱚ ᱥᱟᱹᱨᱤ ᱫᱚ ᱥᱟᱹᱨᱤ ᱜᱮ ᱟᱹᱰᱤ ᱢᱮᱴᱨᱤᱠ ᱯᱟᱥ ᱦᱚᱸ ᱟᱹᱰᱤ ᱢᱩᱥᱠᱤᱞ ᱜᱮ ᱛᱟᱦᱮᱸ ᱠᱟᱱᱟ, ᱟᱨ ᱢᱤᱫᱴᱟᱝ ᱢᱟ ᱩᱱᱠᱩᱣᱟᱜ ᱯᱚᱨᱤᱥᱛᱷᱤᱛᱤ ᱦᱚᱸ, ᱚᱱᱟ ᱨᱮᱭᱟᱜ ᱪᱤᱱᱛᱟ ᱦᱚᱸ ᱡᱟᱹᱱᱤᱡ ᱩᱱᱤ ᱤᱭᱟᱹᱣᱟᱫᱮᱭᱟ ᱡᱮ ᱵᱚᱞᱮ ᱛᱤᱥ ᱤᱧ ᱵᱟᱵᱟᱣᱟᱜ ᱱᱚᱣᱟ ᱨᱮᱭᱟᱜ ᱵᱟᱫᱞᱟᱧ ᱦᱟᱛᱟᱣᱟ᱾ ᱟᱫᱚ ᱠᱚ ᱞᱟᱹᱭᱟ ᱩᱱᱤ ᱫᱚ ᱟᱡ ᱜᱚᱜᱚ ᱯᱟᱭᱥᱟ ᱛᱷᱚᱲᱟᱭ ᱠᱚᱭᱮ ᱠᱟᱱ ᱛᱟᱦᱮᱸᱱᱟ, ᱢᱮᱱᱠᱷᱟᱱ ᱟᱠᱚ ᱴᱷᱮᱡ ᱚᱱᱟ ᱯᱟᱭᱥᱟ ᱴᱟᱠᱟ ᱟᱡ ᱜᱚ ᱴᱷᱮᱡ ᱵᱟᱝ ᱛᱟᱦᱮᱸ ᱠᱟᱱᱛᱮ ᱩᱱᱤ ᱫᱚ ᱚᱱᱟ ᱪᱩᱯᱩᱫ ᱡᱟᱨᱣᱟ, ᱚᱱᱮ ᱪᱟᱣᱞᱮ ᱴᱩᱠᱩᱡ ᱨᱮ ᱚᱠᱟ ᱠᱚ ᱫᱚᱦᱚᱭᱟ ᱜᱚᱜᱚ ᱡᱚᱱᱟ ᱠᱚ ᱫᱟᱠᱟᱭ ᱠᱚ, ᱚᱱᱟ ᱪᱟᱣᱞᱮ ᱜᱮ ᱛᱤᱱᱟᱹᱜ ᱜᱟᱱ ᱪᱚ ᱢᱚᱴᱨᱟ ᱠᱟᱛᱮ ᱩᱱᱤ ᱫᱚ ᱞᱩᱜᱩ ᱵᱩᱨᱩ ᱛᱮᱭ ᱪᱟᱞᱟᱣ ᱮᱱᱟ᱾ ᱟᱨ ᱞᱩᱜᱩ ᱵᱩᱨᱩ ᱨᱮᱜᱮ ᱟᱭᱢᱟ ᱫᱤᱱᱮ ᱛᱟᱦᱮᱸᱭᱮᱱᱟ, ᱟᱭᱢᱟ ᱫᱤᱱᱮ ᱛᱚᱯᱚᱥᱭᱟ ᱠᱮᱫᱟ᱾ ᱟᱨ ᱦᱚᱲ ᱠᱚᱣᱟᱜ ᱵᱤᱥᱣᱟᱹᱥ ᱢᱮᱱᱟᱜᱼᱟ, ᱚᱸᱰᱮ ᱜᱮ ᱩᱱᱤ ᱫᱚ ᱫᱮᱵ ᱥᱚᱠᱛᱤ ᱧᱟᱢ ᱠᱮᱫᱟ᱾ ᱟᱨ ᱟᱭᱢᱟ ᱞᱮᱠᱟᱱᱟᱜ ᱩᱱᱤᱭᱟᱜ ᱵᱟᱠᱷᱨᱟ ᱛᱮ ᱠᱤᱥᱟᱹ ᱠᱟᱹᱦᱱᱤ ᱠᱚ ᱨᱚᱲᱟ, ᱡᱮ ᱟᱭᱢᱟ ᱫᱚᱢ ᱯᱩᱞᱤᱥ ᱠᱷᱚᱱ ᱚᱱᱠᱟᱭ ᱵᱟᱧᱪᱟᱜᱼᱟ, ᱱᱤᱛ ᱠᱚ ᱧᱮᱞᱮᱭᱟ, ᱢᱤᱫ ᱜᱷᱟᱹᱲᱤ ᱛᱮ ᱟᱫᱚᱜᱼᱟ᱾ ᱚᱲᱟᱜ ᱨᱮᱦᱚᱸ ᱚᱠᱟ ᱫᱚ ᱥᱟᱹᱲᱤ ᱵᱟᱸᱫᱮ ᱠᱟᱛᱮ ᱩᱰᱩᱝ ᱮᱱ ᱜᱮ, ᱵᱟᱠᱚ ᱧᱟᱢ ᱫᱟᱲᱮᱭᱟᱭᱟ᱾ ᱢᱤᱫ ᱫᱚᱢᱟᱜ ᱠᱟᱛᱷᱟ, ᱞᱟᱜᱟ ᱤᱫᱤ ᱠᱮᱫᱮᱭᱟᱠᱚ, ᱜᱟᱰᱟ ᱠᱚ ᱞᱟᱜᱟᱣ ᱤᱭᱟᱹ ᱠᱮᱫᱮᱭᱟ, ᱢᱟ ᱥᱤᱵᱩ ᱥᱚᱨᱮᱱ ᱢᱟᱢ ᱟᱫ ᱮᱱ᱾ ᱟᱨ ᱥᱤᱵᱩ ᱥᱚᱨᱮᱱ ᱫᱚ ᱵᱩᱫᱽᱫᱷᱤ ᱦᱚᱸ ᱡᱟᱹᱱᱤᱡ ᱩᱱᱟᱹᱜ ᱜᱮ ᱛᱟᱦᱮᱸ ᱠᱟᱱᱟ, ᱢᱤᱫᱴᱟᱝ ᱵᱤᱛᱠᱤᱞ ᱜᱟᱥᱟᱣ ᱮ ᱮᱦᱚᱵ ᱠᱮᱫᱟ᱾ ᱵᱮᱸᱜᱮᱫ ᱵᱟᱲᱟᱣᱟᱫᱮᱭᱟᱠᱚ, "ᱱᱩᱭ ᱢᱟ ᱠᱟᱰᱟ ᱜᱩᱯᱤ ᱦᱚᱲ ᱠᱟᱱ", ᱚᱱᱟ ᱤᱭᱟᱹᱛᱮ ᱚᱸᱰᱮ ᱦᱚᱸ ᱪᱮᱫ ᱦᱚᱸ ᱵᱟᱠᱚ ᱢᱮᱛᱟᱣᱟᱫᱮᱭᱟ᱾ ᱟᱪᱪᱷᱟ ᱦᱚᱯᱚᱱ ᱵᱟ, ᱟᱨᱦᱚᱸ ᱵᱟᱹᱲᱛᱤ ᱞᱟᱦᱟ ᱥᱮᱫ ᱞᱟᱝ ᱜᱟᱞᱢᱟᱨᱟᱣ ᱪᱟᱞᱟᱜᱼᱟ᱾ ᱪᱮᱫ ᱢᱟᱦᱚᱞ ᱛᱟᱦᱮᱸ ᱠᱟᱱᱟ ᱥᱤᱵᱩ ᱥᱚᱨᱮᱱ ᱛᱤᱨᱮ ᱡᱩᱣᱟᱹᱱ ᱮ ᱛᱟᱦᱮᱸ ᱠᱟᱱᱟ, ᱟᱨ ᱩᱱᱤᱭᱟᱜ ᱵᱷᱟᱥᱚᱱ ᱪᱮᱫ ᱞᱮᱠᱟ ᱛᱟᱦᱮᱱ ᱠᱟᱱ ᱛᱟᱦᱮᱱᱟ, ᱪᱮᱫ ᱢᱟᱦᱚᱞ ᱛᱟᱦᱮᱸ ᱠᱟᱱᱟ ᱩᱱ ᱡᱚᱠᱷᱮᱡ ᱟᱵᱚ ᱴᱚᱴᱷᱟ ᱨᱮᱱ ᱦᱚᱲ ᱠᱚ ᱥᱮ ᱫᱤᱠᱩ ᱠᱚ ᱪᱮᱫ ᱞᱮᱠᱟ ᱠᱚ ᱟᱴᱠᱟᱨᱮᱫ ᱛᱟᱦᱮᱱᱟ, ᱪᱮᱫ ᱞᱮᱠᱟ ᱟᱯᱮ ᱯᱮ ᱟᱴᱠᱟᱨᱮᱫ ᱛᱟᱦᱮᱱᱟ? ᱩᱱ ᱡᱚᱠᱷᱟᱡ ᱨᱮᱭᱟᱜ ᱢᱟᱦᱚᱞ ᱫᱚ ᱱᱚᱣᱟ ᱟᱵᱚ ᱵᱚᱨᱡᱚ ᱪᱷᱮᱛᱨᱚ ᱨᱮᱦᱚᱸ, ᱟᱞᱮ ᱪᱷᱮᱛᱨᱚ ᱨᱮᱦᱚᱸ ᱚᱱᱠᱟᱜᱮ ᱫᱤᱠᱩ ᱦᱚᱯᱚᱱ ᱠᱚ ᱟᱭᱢᱟ ᱟᱭᱢᱟ ᱡᱩᱢᱤ ᱡᱟᱭᱫᱟᱫ ᱠᱚ ᱠᱟᱵᱽᱡᱟᱣ ᱟᱠᱟᱫ ᱛᱟᱦᱮᱸᱫ᱾ ᱟᱫᱚ ᱩᱱᱤ ᱫᱚ ᱵᱟᱨᱭᱟ ᱜᱮ ᱠᱷᱩᱵ ᱫᱚᱭ ᱨᱚᱲᱮᱫ ᱛᱟᱦᱮᱸᱫ, ᱡᱮ ᱵᱚᱞᱮ ᱫᱤᱠᱩ ᱦᱚᱯᱚᱱ ᱢᱟᱦᱟᱡᱚᱱ ᱠᱚ ᱟᱵᱚᱣᱟᱜ ᱡᱟᱭᱜᱟ ᱡᱩᱢᱤ ᱠᱷᱚᱡ ᱵᱚᱱ ᱞᱟᱜᱟ ᱠᱚᱣᱟ, ᱟᱨ ᱟᱞᱟᱜᱽ ᱡᱷᱟᱲᱠᱷᱚᱸᱰ ᱟᱵᱚ ᱵᱚ ᱵᱮᱱᱟᱣᱟ, ᱟᱞᱟᱜᱽ ᱨᱟᱡᱽ ᱵᱚ ᱵᱮᱱᱟᱣᱟ᱾ ᱟᱨ ᱩᱱᱤᱭᱟᱜ ᱠᱟᱹᱢᱤ ᱦᱚᱨᱟ ᱠᱚᱢ ᱫᱤᱥᱟᱹᱭ ᱛᱟᱭᱟ, ᱢᱟᱱᱮ ᱚᱠᱟ ᱚᱠᱟ ᱠᱚᱫᱚ ᱟᱢᱟᱜ ᱟᱴᱠᱟᱨ ᱨᱮ ᱟᱢᱮᱢ ᱧᱮᱞ ᱟᱠᱟᱫᱟ ᱡᱮ ᱵᱚᱞᱮᱢ ᱫᱤᱥᱟᱹ ᱫᱟᱲᱮᱭᱟᱜᱼᱟ ᱚᱱᱠᱟᱱᱟᱜ ᱜᱷᱚᱴᱚᱱᱟ ᱠᱚ ᱩᱱᱤ ᱥᱟᱶ, ᱥᱮ ᱩᱱᱤ ᱥᱚᱢᱟᱡᱽ ᱨᱮ ᱪᱮᱫ ᱪᱮᱫ ᱠᱚ ᱨᱚᱲ ᱞᱮᱫᱟ, ᱢᱤᱫ ᱵᱟᱨᱭᱟ ᱚᱱᱠᱟᱱᱟᱜ ᱧᱮᱞ ᱧᱟᱢᱚᱜ ᱞᱮᱠᱟᱱ ᱜᱷᱚᱴᱚᱱᱟ ᱟᱢ ᱥᱟᱶ ᱦᱩᱭ ᱵᱟᱲᱟ ᱟᱠᱟᱱᱟ? ᱦᱮᱸ, ᱛᱚᱵᱮ ᱩᱱᱤᱭᱟᱜ ᱚᱠᱟ ᱡᱟᱜᱽᱣᱟᱨ ᱛᱮ ᱦᱚᱲ ᱟᱹᱰᱤ ᱟᱸᱴ ᱠᱚ ᱩᱫᱽᱜᱟᱹᱣ ᱞᱮᱱ ᱜᱮᱭᱟ᱾ ᱟᱨ ᱩᱫᱽᱜᱟᱹᱣ ᱠᱟᱛᱮ ᱱᱚᱣᱟ ᱠᱚᱨᱮᱱ ᱦᱚᱸ ᱢᱟᱦᱟᱡᱚᱱ ᱠᱚ ᱚᱱᱟ ᱠᱷᱮᱛ ᱠᱚᱨᱮ ᱠᱷᱚᱡ ᱦᱳᱲᱳ ᱠᱚ ᱜᱮᱫ ᱮᱫ ᱛᱟᱦᱮᱸᱜᱼᱟ, ᱦᱚᱲ ᱠᱚ ᱜᱮᱫ ᱮᱫ ᱛᱟᱦᱮᱸᱜᱼᱟ᱾ ᱟᱨ ᱟᱭᱳ ᱦᱚᱲ ᱠᱚ ᱜᱮᱫᱟ, ᱵᱟᱵᱟ ᱦᱚᱲ ᱫᱚ ᱯᱤᱸᱰᱷᱟᱹ ᱨᱮ ᱛᱤᱸᱜᱩ ᱠᱟᱛᱮ ᱟᱜ ᱥᱟᱨ ᱠᱚ ᱥᱟᱵ ᱠᱟᱜ ᱠᱟᱱ ᱛᱟᱦᱮᱸᱫ᱾ ᱱᱚᱝᱠᱟ ᱞᱮᱠᱟ ᱩᱱ ᱡᱚᱠᱷᱮᱡ ᱦᱟᱞᱚᱛ ᱛᱟᱦᱮᱸ ᱠᱟᱱᱟ᱾ ᱟᱪᱪᱷᱟ, ᱢᱤᱫᱴᱟᱝ ᱤᱧ ᱠᱩᱞᱤ ᱠᱮᱢᱟ, ᱩᱱ ᱡᱚᱠᱷᱮᱡ ᱤᱧ ᱟᱸᱡᱚᱢ ᱟᱠᱟᱫᱟ, ᱱᱮᱛᱟᱨ ᱦᱚᱸ ᱦᱟᱺᱰᱤ ᱧᱩ ᱦᱚᱲ ᱠᱚ ᱪᱟᱞᱟᱜᱼᱟ ᱟᱨ ᱠᱚ ᱢᱮᱱᱟ, "ᱟᱯᱮ ᱥᱮᱫ ᱨᱮ ᱥᱤᱵᱩ ᱥᱚᱨᱮᱱ ᱢᱮᱱᱟᱭ᱾" ᱱᱚᱣᱟ ᱧᱩᱛᱩᱢ ᱫᱚ, ᱢᱟᱱᱮ, ᱯᱟᱹᱨᱣᱟᱹ ᱦᱟᱺᱰᱤ ᱫᱚ ᱥᱤᱵᱩ ᱥᱚᱨᱮᱱ ᱪᱮᱫᱟᱜ ᱠᱚ ᱢᱮᱛᱟᱜ ᱠᱟᱱᱟ? ᱱᱚᱣᱟ ᱫᱚ ᱥᱤᱵᱩ ᱥᱚᱨᱮᱱ ᱯᱟᱹᱨᱣᱟᱹ ᱦᱟᱺᱰᱤ ᱛᱮ ᱥᱚᱢᱟᱡᱽ ᱟᱹᱰᱤ ᱟᱸᱴ ᱵᱚᱨᱵᱟᱫᱚᱜ ᱠᱟᱱ ᱛᱟᱵᱚᱱ ᱛᱮ, ᱦᱟᱺᱰᱤ ᱯᱟᱹᱨᱣᱟᱹ ᱧᱩ ᱫᱚ ᱮᱠᱟᱞ ᱵᱚᱱᱫ ᱮ ᱜᱚᱴᱟᱭᱮᱫ ᱛᱟᱦᱮᱸᱫ᱾ ᱮᱠᱟᱞ ᱵᱚᱱᱫ ᱫᱚ ᱵᱟᱝ, ᱡᱮᱞᱮᱠᱟ ᱵᱚ ᱢᱮᱱᱟ, ᱟᱵᱚ ᱫᱚ ᱟᱹᱜᱤᱞ ᱦᱟᱯᱲᱟᱢ ᱠᱷᱚᱡ ᱛᱷᱚᱲᱟ ᱦᱟᱯᱲᱟᱢ ᱠᱚ ᱦᱤᱨᱤᱡ ᱟᱠᱚ ᱨᱮᱭᱟᱜ ᱫᱩᱥᱛᱩᱨ ᱦᱚᱸ ᱢᱮᱱᱟᱜ ᱛᱟᱵᱚᱱᱟ᱾ ᱢᱮᱱᱠᱷᱟᱱ ᱚᱱᱠᱟ ᱟᱹᱣᱲᱤ ᱜᱮ ᱧᱩ ᱵᱟᱲᱟᱭ ᱥᱮ ᱡᱟᱦᱟᱸ ᱨᱮᱜᱮ ᱧᱩ ᱜᱤᱛᱤᱡ ᱠᱚᱜ, ᱚᱱᱟ ᱫᱚ ᱵᱟᱭ ᱠᱩᱥᱤᱜ ᱠᱟᱱ ᱛᱟᱦᱮᱸᱜᱼᱟ᱾ ᱟᱨ ᱩᱱ ᱡᱚᱠᱷᱟᱡ ᱨᱮ ᱚᱱᱠᱟ ᱤᱭᱟᱹ ᱞᱮᱱᱟ, ᱡᱩᱫᱤ ᱡᱟᱦᱟᱸᱭ ᱦᱚᱲ ᱚᱱᱠᱟ ᱠᱚ ᱧᱟᱢ ᱞᱮᱱᱠᱷᱟᱱ, ᱩᱱᱠᱩ ᱫᱚᱠᱚ ᱫᱤᱞᱞᱤ ᱨᱳᱰ ᱮᱫ ᱠᱚ ᱛᱟᱦᱮᱸᱜᱼᱟ᱾ ᱫᱤᱞᱞᱤ ᱨᱳᱰ ᱫᱚ ᱱᱮᱛᱟᱨ ᱜᱤᱫᱽᱨᱟᱹ ᱯᱟᱥᱮᱡ ᱵᱟᱯᱮ ᱵᱩᱡᱷᱟᱹᱣᱟ᱾ ᱫᱤᱞᱞᱤ ᱨᱳᱰ ᱫᱚ ᱚᱱᱟ ᱥᱚᱲᱚᱠ ᱨᱮᱠᱚ ᱡᱤᱠᱤᱭᱮᱫ ᱠᱚ ᱛᱟᱦᱮᱸᱫ ᱡᱟᱸᱜᱟ ᱨᱮ ᱥᱟᱵ ᱠᱟᱛᱮ᱾ ᱟᱨ ᱚᱱᱠᱟ ᱞᱮᱠᱟᱛᱮ ᱦᱟᱺᱰᱤ ᱯᱟᱹᱨᱣᱟᱹ ᱫᱚ ᱟᱹᱰᱤ ᱟᱸᱴ ᱜᱷᱟᱴᱟᱣ ᱞᱮᱱᱟ᱾ ᱟᱨᱦᱚᱸ ᱢᱤᱫᱴᱟᱝ ᱠᱟᱛᱷᱟ ᱛᱟᱦᱮᱸ ᱠᱟᱱᱟ, ᱡᱩᱫᱤ ᱯᱚᱨᱡᱟᱹᱛ ᱨᱮ ᱡᱟᱦᱟᱸᱭ ᱠᱩᱲᱤ ᱵᱟᱫᱢᱟᱥᱤ ᱠᱟᱹᱢᱤ ᱠᱟᱱ ᱠᱷᱟᱡ ᱥᱮ ᱵᱟᱰᱟᱭ ᱧᱟᱢ ᱦᱚᱪᱚ ᱞᱮᱱ ᱠᱷᱟᱡ, ᱥᱟᱵ ᱞᱮᱱ ᱠᱷᱟᱡ, ᱩᱱᱠᱩ ᱫᱚᱠᱚ ᱢᱩᱸᱰᱨᱤᱭᱮᱫ ᱠᱚ ᱛᱟᱦᱮᱸᱜᱼᱟ᱾ ᱟᱨ ᱟᱭᱢᱟ ᱟᱭᱢᱟ ᱟᱛᱳ ᱨᱮᱱ ᱠᱚ ᱢᱩᱸᱰᱨᱤ ᱵᱟᱲᱟ ᱞᱮᱫ ᱠᱚᱣᱟ ᱚᱱᱟ ᱚᱠᱛᱮ ᱨᱮ᱾ ᱟᱪᱪᱷᱟ, ᱟᱢᱮᱢ ᱧᱮᱞ ᱛᱤᱭᱳᱜ ᱵᱟᱲᱟ ᱞᱮᱫᱟ ᱚᱱᱟ ᱢᱩᱸᱰᱨᱤ, ᱡᱟᱦᱟᱸᱭ ᱟᱢᱟᱜ ᱱᱚᱡᱚᱨ ᱨᱮ ᱜᱷᱚᱴᱚᱱᱟ ᱜᱷᱟᱴᱟᱣ ᱵᱟᱲᱟ ᱞᱮᱱ ᱠᱷᱟᱡ? ᱦᱮᱸ, ᱤᱧ ᱦᱚᱸ ᱤᱧᱟᱹᱜ ᱜᱷᱚᱴᱚᱱᱟ, ᱚᱱᱟ ᱜᱷᱚᱴᱚᱱᱟ ᱫᱚ ᱤᱧ ᱦᱟᱛ ᱨᱮ ᱢᱤᱫ ᱫᱚᱢ ᱦᱩᱭ ᱞᱮᱱᱟ᱾ ᱛᱤᱱ ᱨᱮᱫᱚ ᱯᱟᱹᱠᱩᱲ ᱨᱟᱡᱽ ᱦᱟᱭ ᱥᱠᱩᱞ ᱨᱮᱧ ᱯᱟᱲᱦᱟᱜ ᱠᱟᱱ ᱛᱟᱦᱮᱸᱜᱼᱟ᱾ ᱩᱱ ᱡᱚᱠᱷᱟᱡ ᱢᱤᱫᱴᱟᱝ ᱠᱩᱲᱤ ᱜᱤᱫᱽᱨᱟᱹ ᱚᱱᱠᱟ ᱜᱮ ᱪᱤᱞᱤ ᱫᱤᱠᱩ ᱠᱚᱲᱟ ᱥᱚᱸᱜᱮ ᱪᱚᱝ, ᱠᱚ ᱵᱟᱰᱟᱭ ᱠᱮᱫᱮᱭᱟ᱾ ᱥᱟᱵ ᱫᱚ ᱵᱟᱠᱚ ᱥᱟᱵ ᱞᱮᱫᱮᱭᱟ, ᱵᱟᱰᱟᱭ ᱠᱮᱫᱮᱭᱟ ᱠᱚ᱾ ᱟᱨ ᱚᱱᱟ ᱠᱩᱲᱤ ᱦᱳᱥᱴᱮᱞ ᱠᱷᱚᱡ ᱚᱨ ᱩᱰᱩᱝ ᱠᱟᱛᱮ ᱚᱱᱟ ᱠᱮᱢᱯᱟᱥ ᱨᱮᱜᱮ ᱩᱱᱤ ᱫᱚᱞᱮ ᱢᱩᱸᱰᱨᱤ ᱞᱮᱫᱮᱭᱟ᱾ ᱚᱠᱛᱮ ᱫᱚ ᱪᱮᱫ ᱨᱮᱞᱤ, ᱱᱚᱝᱠᱟᱱ ᱤᱞᱮᱠᱥᱚᱱ ᱨᱮᱭᱟᱜ ᱨᱮᱞᱤ ᱦᱩᱭᱩᱜ ᱠᱟᱱ ᱛᱟᱦᱮᱸᱫ ᱜᱷᱟᱹᱲᱤᱡ ᱪᱮᱫ ᱞᱮᱠᱟ ᱯᱮ ᱪᱟᱞᱟᱜ ᱠᱟᱱ ᱛᱟᱦᱮᱸᱱᱟ? ᱱᱚᱣᱟ ᱚᱠᱟ ᱴᱟᱢᱟᱠ ᱨᱩᱜ ᱠᱟᱱᱟ, ᱱᱚᱣᱟ ᱫᱚ ᱞᱟᱦᱟ ᱫᱚ ᱚᱱᱠᱟ ᱫᱚ ᱵᱟᱝ ᱛᱟᱦᱮᱸ ᱠᱟᱱᱟ, ᱵᱟᱠᱚ ᱨᱩᱭᱮᱫ ᱛᱟᱦᱮᱸᱜᱼᱟ ᱟᱨ ᱠᱚ ᱪᱤᱠᱟᱭᱮᱫ ᱛᱟᱦᱮᱸᱜᱼᱟ᱾ ᱛᱤᱨᱮ ᱥᱤᱵᱩ ᱥᱚᱨᱮᱱᱮ ᱵᱟᱦᱟᱞ ᱮᱱᱟ, ᱟᱨ ᱱᱚᱣᱟ ᱥᱤᱵᱩ ᱥᱚᱨᱮᱱ ᱱᱚᱣᱟ ᱨᱩ ᱫᱚ ᱢᱤᱫᱴᱟᱝ ᱞᱟᱹᱲᱦᱟᱹᱭ ᱨᱩ ᱛᱟᱦᱮᱸ ᱠᱟᱱᱟ᱾ ᱟᱨ ᱱᱚᱣᱟ ᱞᱟᱹᱲᱦᱟᱹᱭ ᱨᱩ ᱨᱮᱫᱚ ᱟᱹᱰᱤ ᱡᱳᱥ ᱟᱹᱭᱠᱟᱹᱜ ᱠᱟᱱ ᱛᱟᱦᱮᱸᱜᱼᱟ᱾ ᱟᱨ ᱱᱤᱛ ᱦᱚᱸᱠᱚ ᱢᱮᱱᱟ, ᱚᱱᱟ ᱨᱩ ᱨᱮᱭᱟᱜ ᱟᱥᱚᱞ ᱫᱚ ᱟᱣᱟᱡᱽ ᱫᱚ ᱱᱚᱝᱠᱟ ᱛᱟᱦᱮᱸ ᱠᱟᱱᱟ, "ᱥᱤᱵᱩ ᱥᱚᱨᱮᱱ ᱫᱤᱥᱚᱢ ᱵᱤᱨ, ᱵᱟᱵᱚᱱ ᱛᱟᱦᱮᱱ ᱡᱟᱹᱯᱤᱫ ᱛᱷᱤᱨ, ᱥᱤᱵᱩ ᱥᱚᱨᱮᱱ ᱫᱤᱥᱚᱢ ᱵᱤᱨ, ᱵᱟᱵᱚᱱ ᱛᱟᱦᱮᱱ ᱡᱟᱹᱯᱤᱫ ᱛᱷᱤᱨ᱾" ᱟᱨ ᱱᱤᱛ ᱫᱚ ᱚᱱᱟ ᱨᱩ ᱜᱮ, ᱚᱱᱟ ᱴᱟᱢᱟᱠ ᱜᱮ ᱡᱚᱛᱚ ᱯᱟᱨᱴᱤ ᱨᱮᱱ ᱠᱚ ᱨᱩᱭᱮᱫᱟ᱾ ᱦᱮᱸ, ᱱᱤᱛ ᱫᱚ ᱚᱠᱟ ᱥᱤᱵᱩ ᱥᱚᱨᱮᱱᱮ ᱨᱩᱭ ᱪᱮᱫ ᱟᱠᱟᱫ ᱵᱚᱱ, ᱱᱤᱛ ᱫᱚ ᱡᱚᱛᱚ ᱯᱟᱨᱴᱤ ᱨᱮᱱ ᱜᱮ ᱚᱱᱟ ᱜᱮᱵᱚᱱ ᱨᱩᱭᱮᱫᱟ᱾ ᱟᱫᱚ ᱟᱪᱪᱷᱟ, ᱚᱱᱟ ᱦᱚᱸ ᱡᱟᱹᱱᱤᱡ ᱟᱹᱰᱤ ᱫᱚ ᱵᱟᱝ ᱵᱟᱹᱲᱤᱡ ᱛᱟᱵᱚᱱᱟ, ᱢᱮᱱᱠᱷᱟᱡ ᱱᱚᱣᱟ ᱫᱚ ᱟᱥᱚᱠᱟᱭᱛᱮ ᱱᱚᱣᱟ ᱫᱚ ᱦᱩᱞ ᱞᱟᱹᱲᱦᱟᱹᱭ ᱨᱩ ᱠᱟᱱ ᱛᱟᱵᱚᱱᱟ᱾ ᱟᱨᱤᱧ ᱠᱩᱞᱤ ᱠᱮᱢᱟ ᱞᱟᱦᱟ ᱥᱮᱫ, ᱦᱚᱯᱚᱱᱵᱟ, ᱟᱢᱟᱜ ᱧᱮᱞ ᱨᱮ ᱡᱟᱦᱟᱸ ᱴᱷᱮᱱ ᱚᱱᱠᱟ ᱜᱷᱚᱴᱚᱱᱟ ᱦᱩᱭ ᱵᱟᱲᱟ ᱟᱠᱟᱱᱟ ᱡᱮ ᱦᱚᱲ ᱠᱚ ᱜᱚᱡ ᱦᱚᱪᱚᱭᱮᱱᱟ ᱫᱤᱠᱩ ᱴᱷᱮᱱ, ᱥᱮ ᱦᱚᱲ ᱠᱚ ᱥᱟᱱᱛᱟᱣ ᱦᱚᱪᱚᱭᱮᱱᱟ, ᱚᱱᱟ ᱡᱟᱭᱜᱟ ᱨᱮ ᱥᱤᱵᱩ ᱥᱚᱨᱮᱱ ᱮ ᱥᱮᱴᱮᱨᱱᱟ ᱥᱮ ᱩᱱᱤ, ᱥᱮ ᱥᱤᱵᱩ ᱥᱚᱨᱮᱱ ᱨᱮᱱ ᱥᱚᱦᱭᱳᱜᱤ ᱵᱚᱱ ᱢᱮᱱ ᱫᱟᱲᱮ ᱠᱚᱣᱟ, ᱩᱱᱠᱩ ᱠᱚ ᱥᱮᱴᱮᱨᱱᱟ, ᱚᱱᱠᱟᱱ ᱜᱷᱚᱴᱚᱱᱟᱢ ᱧᱮᱞ ᱵᱟᱲᱟ ᱞᱮᱫᱟ ᱥᱮ ᱵᱟᱝ? ᱛᱟᱞᱡᱷᱟᱹᱨᱤ ᱵᱟᱜᱟᱱ ᱨᱮᱜᱮ ᱠᱷᱟᱭᱟᱨᱵᱟᱹᱱᱤ ᱟᱛᱳ ᱢᱮᱱᱟᱜᱼᱟ᱾ ᱟᱫᱚ ᱚᱸᱰᱮᱱᱤᱡ ᱢᱤᱫᱴᱟᱝ ᱦᱚᱲ ᱠᱚᱲᱟ, ᱩᱱᱤ ᱫᱚ ᱞᱟᱞᱢᱟᱹᱴᱤᱭᱟᱹ ᱵᱟᱜᱟᱞ ᱨᱮᱜᱮ ᱢᱮᱱᱟᱜᱼᱟ ᱫᱤᱠᱩ ᱟᱛᱳ᱾ ᱚᱸᱰᱮ ᱠᱚ ᱠᱚᱲᱟ ᱠᱚ ᱜᱚᱡ ᱞᱮᱫᱮᱭᱟ᱾ ᱟᱨ ᱚᱱᱟ ᱫᱚᱠᱚ ᱵᱟᱰᱟᱭ ᱧᱟᱢ ᱠᱮᱫ ᱛᱮ ᱚᱱᱟ ᱞᱟᱥ ᱠᱚ ᱞᱟ ᱩᱰᱩᱝ ᱠᱮᱫᱟ᱾ ᱟᱨ ᱩᱱᱟᱹᱜ ᱩᱥᱟᱹᱨᱟ ᱠᱟᱛᱷᱟ ᱯᱟᱥᱱᱟᱣ ᱮᱱᱟ ᱡᱮ ᱵᱟᱨᱦᱟ ᱠᱷᱚᱡ ᱞᱟᱦᱟ ᱨᱮᱱ ᱦᱚᱲ, ᱥᱟᱦᱮᱵᱽᱜᱚᱸᱡᱽ ᱠᱷᱚᱡ ᱞᱟᱦᱟ ᱨᱮᱱ ᱦᱚᱲ ᱚᱱᱟ ᱛᱟᱞᱡᱷᱟᱹᱨᱤ ᱛᱷᱟᱱᱟ ᱨᱮᱠᱚ ᱦᱮᱡ ᱮᱱᱟ ᱟᱨ ᱜᱟᱹᱰᱤ ᱨᱮᱠᱚ ᱯᱷᱮᱰ ᱮᱱᱟ᱾ ᱟᱨ ᱚᱸᱰᱮ ᱢᱤᱫᱴᱟᱝ ᱞᱟᱹᱴᱩ ᱧᱚᱜ ᱥᱟᱦᱮᱵᱽ ᱜᱮ, ᱪᱤᱞᱤ ᱪᱚᱭ ᱛᱟᱦᱮᱸ ᱠᱟᱱᱟ, ᱤᱧ ᱦᱚᱧ ᱛᱟᱦᱮᱸ ᱠᱟᱱ ᱜᱮᱭᱟ᱾ ᱞᱟᱥ ᱫᱚ ᱴᱨᱟᱠ ᱨᱮᱠᱚ ᱞᱟᱫᱮ ᱟᱠᱟᱜᱼᱟ᱾ ᱩᱱᱤ ᱫᱚ ᱯᱟᱭᱫᱟᱞ ᱛᱮᱠᱚ ᱤᱫᱤᱭᱮᱫᱮ ᱠᱟᱱᱟ, ᱫᱮᱞᱟ ᱵᱚᱞᱮ ᱚᱲᱟᱜ ᱩᱫᱩᱜ ᱟᱞᱮ ᱢᱮ, ᱚᱠᱟᱴᱟᱜ ᱚᱲᱟᱜ ᱨᱮᱱᱮ ᱜᱚᱡ ᱟᱠᱟᱫᱮᱭᱟ ᱢᱮᱱᱛᱮ᱾ ᱩᱱᱤ ᱥᱟᱦᱮᱵᱽ ᱠᱚ ᱫᱮᱡ ᱟᱠᱟᱫ, ᱯᱟᱭᱫᱟᱞ ᱠᱚ ᱟᱥᱮᱱ ᱵᱟᱲᱟᱭᱮᱫᱮᱭᱟ? ᱦᱮᱸ, ᱯᱟᱭᱫᱟᱞ ᱠᱚ ᱟᱥᱮᱱ ᱵᱟᱲᱟᱭᱮᱫᱮᱭᱟ᱾ ᱚᱱᱟ ᱥᱟᱶ ᱥᱟᱶᱛᱮ ᱮᱠᱟᱞᱛᱮ ᱤᱱᱟᱹ ᱟᱰᱮ ᱯᱟᱥᱮ ᱨᱮᱱ ᱱᱮᱛᱟᱨ ᱢᱟ ᱠᱷᱟᱨᱪᱟ ᱵᱟᱨᱪᱟ ᱮᱢ ᱠᱟᱛᱮ ᱯᱟᱹᱴᱤ ᱨᱮᱠᱚ ᱨᱩᱭᱫᱟ, ᱪᱤᱠᱟᱹᱭᱫᱟ, ᱩᱱ ᱡᱚᱠᱷᱟᱡ ᱫᱚ ᱵᱟᱝ᱾ ᱦᱟᱱᱟ ᱟᱹᱛᱩ ᱠᱷᱚᱡ ᱦᱚᱸ ᱴᱟᱢᱟᱠ ᱠᱚ ᱤᱫᱤ ᱠᱟᱜᱼᱟ, ᱱᱟᱣᱟ ᱟᱹᱛᱩ ᱠᱷᱚᱡ ᱦᱚᱸ ᱴᱟᱢᱟᱠ ᱠᱚ ᱤᱫᱤ ᱠᱟᱜᱼᱟ᱾ ᱟᱫᱚᱧ ᱵᱩᱡᱷᱟᱹᱣ ᱮᱫᱟ, ᱪᱮᱫᱟᱜ ᱡᱮ ᱚᱱᱟᱨᱮ ᱰᱷᱚᱞ ᱦᱚᱸ ᱛᱟᱦᱮᱸ ᱠᱟᱱᱟ, ᱯᱟᱥᱮᱡ ᱱᱚᱣᱟ ᱨᱮ ᱰᱚᱢ ᱠᱚᱦᱚᱸ ᱟᱹᱰᱤ ᱟᱸᱴ ᱠᱚ ᱜᱚᱲᱚᱜ ᱠᱟᱱ ᱛᱟᱦᱮᱸᱜᱼᱟ᱾ ᱟᱨ ᱱᱚᱝᱠᱟ ᱠᱚ ᱡᱚᱢᱠᱟᱣ ᱠᱚ ᱨᱩᱭᱮᱫ ᱛᱟᱦᱮᱸᱫ, ᱚᱱᱮ ᱱᱤᱛᱜᱤᱧ ᱞᱟᱹᱭ ᱠᱮᱫ, ᱥᱤᱵᱩ ᱥᱚᱨᱮᱱ ᱫᱤᱥᱚᱢ ᱵᱤᱨ, ᱵᱟᱵᱚᱱ ᱛᱟᱦᱮᱱ ᱡᱟᱹᱯᱤᱫ ᱛᱷᱤᱨ, ᱰᱟᱵᱠᱟ ᱰᱟᱵᱟᱝ ᱰᱟᱵᱟᱝ, ᱰᱟᱵᱟᱝ ᱰᱟᱵᱟᱝ ᱰᱟᱵᱟᱝ, ᱚᱱᱟ ᱠᱚ ᱨᱩᱭᱮᱫ ᱛᱟᱦᱮᱸᱫ᱾ ᱟᱫᱚ ᱮᱠᱟᱞ ᱟᱹᱰᱤ ᱡᱚᱢᱠᱟᱣ, ᱟᱨᱞᱮ ᱪᱟᱞᱟᱜ ᱠᱟᱱᱟ, ᱪᱟᱞᱟᱜ ᱪᱟᱞᱟᱜ ᱛᱮ ᱦᱚᱲ ᱫᱚ ᱛᱟᱭᱚᱢ ᱛᱮᱫᱚ ᱠᱚ ᱫᱚᱱ ᱤᱫᱤᱭᱮᱫᱟ, ᱚᱱᱟ ᱜᱟᱹᱰᱤ ᱛᱟᱭᱚᱢ ᱛᱟᱭᱚᱢ ᱛᱮ᱾ ᱢᱟᱱᱮ ᱞᱟᱥ ᱫᱚ ᱴᱨᱟᱠ ᱨᱮᱠᱚ ᱞᱟᱫᱮ ᱠᱟᱫᱟ ᱟᱨ ᱫᱤᱥᱚᱢ ᱦᱚᱲ ᱫᱚ ᱚᱱᱟ ᱴᱨᱟᱠ ᱛᱟᱭᱚᱢ ᱛᱟᱭᱚᱢ ᱛᱮᱠᱚ ᱪᱟᱞᱟᱜ ᱠᱟᱱᱟ᱾ ᱛᱮ, ᱟᱨ ᱚᱱᱟ ᱞᱟᱥ ᱛᱟᱭᱚᱢ ᱨᱮᱫᱚ, ᱴᱨᱟᱠ ᱛᱟᱭᱚᱢ ᱨᱮᱫᱚ ᱩᱱᱤ ᱥᱟᱦᱮᱵ ᱮᱢᱟᱱ, ᱫᱚᱨᱚᱜᱟ ᱮᱢᱟᱱ, ᱩᱱᱠᱩ ᱠᱚ ᱥᱟᱵ ᱤᱫᱤᱭᱮᱫ ᱠᱚᱣᱟ᱾ ᱥᱟᱵ ᱫᱚ ᱵᱟᱠᱚ ᱥᱟᱵ ᱟᱠᱟᱫ ᱠᱚᱣᱟ, ᱢᱚᱛᱞᱚᱵ ᱠᱚ ᱢᱮᱛᱟ ᱠᱚ ᱠᱟᱱᱟ, "ᱟᱯᱮ ᱥᱚᱸᱜᱮ ᱛᱮᱵᱚ ᱥᱮᱱᱚᱜᱼᱟ᱾" ᱟᱨ ᱵᱚᱞᱮ ᱩᱱ ᱡᱚᱠᱷᱮᱡ ᱨᱮᱭᱟᱜ ᱤᱫᱨᱤ ᱱᱟᱥᱮᱭᱟᱜ ᱡᱤᱠᱨᱟᱹᱭ ᱢᱮ, ᱪᱮᱫ ᱞᱮᱠᱟ ᱠᱚ ᱪᱟᱞᱟᱜ ᱠᱟᱱ ᱛᱟᱦᱮᱱᱟ? ᱩᱱ ᱡᱚᱠᱷᱟᱡ ᱨᱮᱭᱟᱜ ᱤᱫᱨᱟᱹᱭ ᱫᱚ ᱮᱠᱟᱞ ᱛᱮ ᱦᱚᱲ ᱫᱚ ᱮᱱᱛᱮ ᱟᱹᱣᱞᱟᱹᱣ ᱪᱟᱵᱟᱣ ᱠᱟᱱᱟ᱾ ᱮᱠᱟ ᱠᱚ ᱫᱚᱱ ᱵᱟᱲᱟᱭᱮᱫᱟ, ᱛᱟᱞᱣᱟᱨᱤ ᱠᱚ ᱠᱩᱴᱩᱝ ᱮᱫᱟ, ᱟᱜ ᱥᱟᱨ ᱠᱚ ᱪᱤᱠᱟᱹᱭᱮᱫᱟ, ᱪᱚᱴ ᱥᱮᱫ ᱠᱚ ᱤᱯᱤᱞ ᱮᱫᱟ, ᱤᱭᱟᱹᱭᱮᱫᱟ, ᱛᱮ ᱠᱚ ᱴᱩᱱᱭᱟᱹᱣ ᱮᱫᱟ, ᱜᱷᱟᱱᱮ ᱞᱟᱛᱟᱨ ᱥᱮᱫ ᱮᱫᱟ ᱠᱚ, ᱪᱤᱠᱟᱹᱭᱮᱫᱟ ᱠᱚ, ᱴᱮᱸᱜᱚᱡ ᱠᱚ ᱢᱮᱱᱟᱜ ᱛᱟᱠᱚᱣᱟ᱾ ᱛᱚᱵᱮ ᱛᱤᱱᱨᱮ ᱩᱱᱠᱩᱣᱟᱜ ᱚᱲᱟᱜ ᱞᱮ ᱛᱤᱭᱟᱹᱜ ᱠᱮᱫᱟ, ᱟᱫᱚ ᱦᱚᱲ ᱠᱚ ᱢᱮᱱ ᱠᱮᱫᱟ, "ᱱᱚᱜᱼᱚ ᱱᱚᱣᱟ ᱚᱲᱟᱜ ᱠᱟᱱ ᱜᱮᱭᱟ, ᱫᱮᱱ ᱱᱤᱛ ᱫᱚ ᱟᱫᱮᱥ ᱮᱢᱟᱣᱟᱞᱮ ᱢᱮ, ᱱᱤᱛ ᱱᱚᱣᱟ ᱞᱮ ᱵᱟᱹᱲᱤᱭᱟ᱾" ᱦᱮᱸ, ᱛᱤᱱᱨᱮ ᱟᱫᱮᱥ ᱠᱚ ᱧᱟᱢ ᱠᱮᱫᱟ, ᱚᱱᱟ ᱪᱷᱟᱹᱛ ᱣᱟᱞᱟ ᱚᱲᱟᱜ ᱜᱮ ᱛᱟᱦᱮᱸ ᱠᱟᱱᱟ᱾ ᱟᱫᱚ ᱮᱠᱫᱚᱢ ᱢᱤᱫ ᱜᱷᱟᱹᱲᱤ ᱛᱮᱠᱚ ᱫᱷᱟᱢ ᱫᱷᱟᱥᱮᱨ ᱠᱮᱫᱟ᱾ ᱪᱮᱫ ᱟᱜ ᱤᱴᱟᱹ ᱪᱚ ᱨᱳᱰ ᱥᱮᱫ ᱦᱤᱡᱩᱜ ᱠᱟᱱ ᱠᱷᱟᱡ, ᱚᱱᱟ ᱦᱚᱸᱠᱚ ᱠᱩᱴᱟᱹᱢᱟᱜ ᱠᱟᱱᱟ᱾ ᱪᱷᱟᱹᱲ ᱦᱤᱡᱩᱜ ᱠᱟᱱ ᱠᱷᱟᱡ, ᱚᱱᱟ ᱦᱚᱸ ᱴᱮᱸᱜᱚᱡ ᱛᱮᱠᱚ ᱢᱟᱜ ᱮᱫᱟ᱾ ᱴᱮᱸᱜᱚᱡ ᱨᱮᱭᱟᱜ ᱠᱳᱭ ᱯᱟᱨᱣᱟᱦ ᱵᱟᱝ ᱛᱟᱦᱮᱸ ᱠᱟᱱ ᱛᱟᱠᱚᱣᱟ᱾ ᱱᱚᱝᱠᱟ ᱦᱩᱭᱱᱟ, ᱢᱤᱫ ᱵᱟᱨ ᱡᱩᱣᱟᱹᱱ ᱠᱚ ᱥᱮ ᱵᱩᱞ ᱟᱠᱟᱱ ᱠᱚ, ᱜᱤᱫᱽᱨᱟᱹᱭ ᱛᱮ ᱵᱩᱞ ᱟᱠᱟᱱ ᱠᱚ, ᱟᱠᱚ ᱦᱚᱸᱠᱚ ᱵᱟᱡᱟᱣ ᱵᱟᱲᱟ ᱧᱚᱜ ᱮᱱᱟ᱾ ᱮᱱᱦᱚᱸ ᱚᱱᱟ ᱨᱮᱭᱟᱜ ᱠᱳᱭ ᱯᱟᱨᱣᱟᱦ ᱜᱮ ᱵᱟᱝ ᱛᱟᱦᱮᱸ ᱠᱟᱱ ᱛᱟᱠᱚᱣᱟ᱾ ᱚᱱᱠᱟ ᱚᱱᱠᱟᱛᱮ ᱱᱚᱝᱠᱟ ᱵᱩᱡᱷᱟᱹᱜ ᱠᱟᱱ ᱛᱟᱦᱮᱸᱫ, ᱡᱩᱫᱤ ᱚᱸᱰᱮᱱ ᱠᱚ ᱦᱚᱲ ᱠᱚ ᱧᱟᱢ ᱞᱮᱠᱚ ᱠᱷᱟᱱ, ᱛᱚᱵᱮ ᱫᱚ ᱡᱟᱝ ᱦᱚᱸ ᱡᱟᱝ ᱥᱟᱹᱛᱩ ᱵᱮᱱᱟᱣ ᱠᱟᱛᱮ ᱠᱚ ᱫᱚᱦᱚ ᱠᱮᱛᱟ ᱠᱚᱣᱟ᱾ ᱵᱚᱞᱮ ᱚᱠᱚᱭ ᱩᱱᱤ ᱦᱚᱲ ᱠᱚᱲᱟ ᱠᱚ ᱜᱚᱡ ᱞᱮᱫᱮᱭᱟ, ᱩᱱᱠᱩ ᱫᱤᱠᱩ? ᱦᱮᱸ, ᱩᱱᱠᱩ ᱫᱤᱠᱩ ᱡᱩᱫᱤ ᱚᱸᱰᱮ ᱠᱚ ᱧᱟᱢ ᱞᱮᱠᱚ ᱠᱷᱟᱱ, ᱛᱚᱵᱮ ᱩᱱᱠᱩ ᱫᱚ ᱡᱟᱝ ᱦᱚᱸ ᱡᱟᱝ ᱵᱟᱝ ᱛᱟᱦᱮᱸ ᱠᱚᱜ ᱛᱟᱠᱚᱣᱟ᱾ ᱞᱟᱹᱭ ᱫᱟᱠᱚ ᱚᱱᱟ ᱠᱷᱚᱡ ᱟᱫᱷᱟ ᱜᱷᱚᱱᱴᱟ ᱜᱟᱱ ᱞᱟᱦᱟ ᱪᱤᱠᱟ ᱠᱷᱚᱵᱚᱨ ᱠᱚ ᱵᱟᱰᱟᱭ ᱠᱮᱫᱟ ᱟᱨ ᱩᱱᱠᱩ ᱫᱚ ᱚᱱᱛᱮ ᱵᱟᱦᱨᱮ ᱵᱟᱦᱨᱮ ᱛᱮᱠᱚ ᱫᱟᱹᱲ ᱠᱮᱫᱟ᱾ ᱟᱪᱪᱷᱟ, ᱚᱱᱟ ᱜᱷᱚᱴᱚᱱᱟ ᱛᱤᱨᱮ ᱦᱩᱭᱩᱜ ᱠᱟᱱ ᱛᱟᱦᱮᱱᱟ, ᱩᱱ ᱚᱠᱛᱮ ᱥᱤᱵᱩ ᱥᱚᱨᱮᱱ ᱚᱸᱰᱮ ᱟᱡ ᱛᱮᱫ ᱠᱷᱩᱫᱮ ᱛᱟᱦᱮᱸ ᱠᱟᱱᱟ ᱥᱮ ᱵᱟᱝ? ᱥᱤᱵᱩ ᱥᱚᱨᱮᱱ ᱟᱡ ᱛᱮᱫ ᱫᱚ ᱵᱟᱭ ᱛᱟᱦᱮᱸ ᱠᱟᱱᱟ, ᱢᱮᱱᱠᱷᱟᱱ ᱤᱧᱟᱹᱜ ᱵᱩᱡᱷᱟᱹᱣ ᱨᱮ ᱦᱚᱲ ᱦᱚᱯᱚᱱ ᱥᱤᱵᱩ ᱥᱚᱨᱮᱱᱟᱜ ᱟᱹᱭᱩᱨ ᱛᱮ ᱩᱱᱟᱹᱜ ᱟᱸᱴ ᱠᱚ ᱡᱟᱜᱽᱣᱟᱨ ᱠᱟᱱ ᱛᱟᱦᱮᱸᱱᱟ, ᱛᱟᱭᱚᱢ ᱛᱮᱫᱚ ᱟᱠᱚᱣᱟᱜ ᱦᱚᱠ ᱟᱠᱚ ᱛᱮᱜᱮ ᱠᱚ ᱧᱮᱞ ᱩᱨᱩᱢᱮᱫ ᱛᱟᱦᱮᱸᱱᱟ᱾ ᱤᱧᱟᱹᱜ ᱵᱩᱡᱷᱟᱹᱣ ᱨᱮ ᱱᱮᱛᱟᱨ ᱞᱮᱠᱟ ᱱᱚᱣᱟ ᱢᱳᱵᱟᱭᱤᱞ ᱨᱮᱭᱟᱜ ᱤᱭᱟᱹ ᱦᱚᱸ ᱵᱟᱝ ᱛᱟᱦᱮᱸ ᱠᱟᱱᱟ, ᱵᱮᱵᱚᱥᱛᱷᱟ ᱦᱚᱸ ᱵᱟᱝ ᱛᱟᱦᱮᱸ ᱠᱟᱱᱟ, ᱚᱱᱟ ᱤᱭᱟᱹᱛᱮ ᱩᱱᱤ ᱠᱷᱚᱵᱚᱨ ᱦᱚᱸ ᱵᱟᱠᱚ ᱠᱷᱚᱵᱚᱨ ᱟᱫᱮᱭᱟ᱾ ᱢᱮᱱᱠᱷᱟᱱ ᱩᱱᱟᱹᱜ ᱜᱟᱫᱮᱞ ᱦᱚᱲ ᱞᱮ ᱡᱟᱢᱟᱭᱮᱱᱟ, ᱵᱟᱨᱨᱟ ᱥᱮᱫ ᱠᱷᱚᱱ ᱦᱚᱸ ᱴᱨᱮᱱ ᱛᱮᱠᱚ ᱦᱮᱡ ᱮᱱᱟ, ᱥᱟᱦᱮᱵᱽᱜᱚᱸᱡᱽ ᱥᱮᱫ ᱠᱷᱚᱱ ᱦᱚᱸ, ᱟᱨ ᱤᱱᱟᱹ ᱟᱜᱟᱞ ᱵᱟᱜᱟᱞ ᱢᱟ ᱯᱟᱭᱫᱟᱞ ᱛᱮᱜᱮ ᱞᱮ ᱟᱹᱰᱤ ᱰᱷᱮᱨ ᱞᱮ ᱯᱮᱨᱮᱡ ᱟᱠᱟᱫ᱾ ᱟᱪᱪᱷᱟ, ᱱᱚᱣᱟ ᱛᱤᱱᱨᱮ ᱚᱸᱰᱮ ᱯᱮ ᱥᱮᱴᱮᱨᱚᱜ ᱠᱟᱱᱟ, ᱟᱨ ᱚᱱᱟ ᱜᱷᱚᱴᱚᱱᱟ ᱟᱹᱰᱤ ᱞᱟᱹᱴᱩ ᱜᱷᱚᱴᱚᱱᱟᱢ ᱞᱟᱹᱭ ᱠᱮᱫᱟ, ᱚᱱᱟᱛᱮ ᱚᱱᱟ ᱛᱷᱚᱲᱟ ᱜᱟᱱ ᱞᱟᱝ ᱪᱟᱨᱪᱟ ᱧᱚᱜᱟ᱾ ᱛᱤᱨᱮ ᱚᱸᱰᱮ ᱯᱮ ᱥᱮᱴᱮᱨᱚᱜ ᱠᱟᱱᱟ, ᱛᱚ ᱯᱩᱞᱤᱥ ᱯᱨᱚᱥᱟᱥᱚᱱ ᱠᱚ ᱛᱟᱦᱮᱸ ᱞᱮᱱᱟ ᱥᱮ ᱵᱟᱝ? ᱯᱩᱞᱤᱥ ᱯᱨᱚᱥᱟᱥᱚᱱ ᱫᱚ ᱚᱸᱰᱮ ᱫᱚ ᱵᱟᱠᱚ ᱛᱟᱦᱮᱸ ᱠᱟᱱᱟ, ᱮᱠᱮᱱ ᱠᱚ ᱥᱟᱵ ᱤᱫᱤ ᱠᱮᱫ ᱠᱚᱣᱟ᱾ ᱥᱟᱵ ᱫᱚ ᱵᱟᱝ, ᱢᱚᱛᱞᱚᱵ ᱠᱚ ᱢᱮᱛᱟ ᱠᱚ ᱠᱟᱱᱟ, "ᱫᱮᱞᱟ ᱚᱱᱟ ᱚᱲᱟᱜ ᱩᱫᱩᱜ ᱟᱞᱮ ᱯᱮ᱾" ᱟᱨ ᱨᱚᱲ ᱨᱮ ᱵᱟᱰᱟᱭ ᱠᱟᱱᱟ, ᱚᱱᱟ ᱢᱚᱝᱜᱚᱞ ᱦᱟᱴ ᱠᱚ ᱢᱮᱛᱟᱜ ᱠᱟᱱᱟ, ᱚᱱᱟ ᱟᱛᱳ ᱠᱷᱚᱡ ᱯᱩᱨᱩᱵ ᱱᱟᱠᱷᱟ ᱨᱮ, ᱚᱸᱰᱮ ᱟᱹᱰᱤ ᱰᱷᱮᱨ ᱡᱮᱞᱟ ᱠᱷᱚᱡ ᱯᱩᱞᱤᱥ ᱯᱨᱚᱥᱟᱥᱚᱱ ᱠᱚ ᱠᱩᱞ ᱞᱮᱫ ᱠᱚᱜᱮᱭᱟ᱾ ᱢᱮᱱᱠᱷᱟᱱ ᱱᱚᱰᱮ ᱚᱱᱟ ᱚᱠᱟ ᱡᱟᱭᱜᱟ ᱨᱮ ᱚᱠᱟ ᱠᱟᱸᱰ ᱦᱩᱭᱩᱜ ᱠᱟᱱ ᱛᱟᱦᱮᱸᱜᱼᱟ ᱥᱮ ᱚᱲᱟᱜ ᱵᱟᱹᱲᱤᱡ ᱦᱩᱭᱩᱜ ᱠᱟᱱ ᱛᱟᱦᱮᱸᱜᱼᱟ, ᱚᱸᱰᱮ ᱦᱟᱹᱵᱤᱡ ᱫᱚ ᱵᱟᱠᱚ ᱥᱮᱴᱮᱨ ᱞᱮᱱᱟ᱾ ᱦᱤᱢᱢᱚᱛ ᱜᱮ ᱵᱟᱠᱚ ᱦᱤᱢᱢᱚᱛ ᱞᱮᱫᱟ᱾ ᱵᱟᱠᱚ ᱦᱤᱢᱢᱚᱛ ᱞᱮᱫᱟ, ᱞᱟᱹᱭ ᱫᱟ ᱠᱚ ᱚᱸᱰᱮ ᱠᱚ ᱛᱟᱦᱮᱸ ᱠᱟᱱᱟ᱾ ᱟᱨ ᱯᱟᱥᱮᱡ ᱤᱧ ᱵᱩᱡᱷᱟᱹᱣ ᱫᱟ ᱦᱤᱢᱢᱚᱛ ᱫᱚ ᱱᱚᱣᱟ ᱛᱮᱦᱚᱸ ᱵᱟᱠᱚ ᱦᱤᱢᱢᱚᱛ ᱞᱮᱫᱟ, ᱠᱷᱮᱨ ᱩᱱᱠᱩ ᱴᱷᱮᱱ ᱵᱟᱱᱫᱩᱠ ᱢᱮᱱᱟᱜ ᱨᱮᱦᱚᱸ, ᱢᱮᱱᱠᱷᱟᱱ ᱟᱭᱢᱟ ᱦᱚᱲ ᱠᱚ ᱛᱟᱦᱟᱥ ᱱᱟᱦᱟᱥ ᱠᱚ ᱜᱚᱡ ᱦᱚᱪᱚ ᱠᱚᱣᱟ, ᱢᱮᱱᱠᱷᱟᱱ ᱯᱩᱞᱤᱥ ᱦᱚᱸ ᱯᱟᱥᱮᱡ ᱵᱟᱠᱚ ᱵᱟᱧᱪᱟᱣ ᱠᱚᱣᱟ, ᱪᱮᱫᱟᱜ ᱡᱮ ᱩᱱᱟᱹᱜ ᱰᱷᱮᱨ ᱜᱩᱞᱤ ᱫᱚ ᱟᱠᱚ ᱴᱷᱮᱱ ᱦᱚᱸ ᱵᱟᱝ ᱛᱟᱦᱮᱸ ᱠᱟᱱᱟ᱾ ᱟᱪᱪᱷᱟ, ᱩᱱᱠᱩᱣᱟᱜ ᱚᱲᱟᱜ ᱯᱮ ᱵᱟᱹᱲᱤᱡ ᱠᱮᱫᱟ, ᱫᱤᱠᱩ ᱚᱲᱟᱜ ᱯᱮ ᱵᱟᱹᱲᱤᱡ ᱠᱮᱫᱟ, ᱟᱫᱚ ᱚᱸᱰᱮ ᱠᱷᱚᱡ ᱡᱟᱦᱟᱱᱟᱜ ᱫᱷᱚᱱ ᱥᱚᱢᱯᱚᱛᱤ ᱯᱮ ᱟᱹᱜᱩ ᱞᱮᱫᱟ ᱥᱮ ᱵᱟᱝ? ᱩᱱ ᱡᱚᱠᱷᱟᱡ ᱨᱮᱭᱟᱜ ᱱᱤᱭᱚᱢ ᱛᱟᱦᱮᱸ ᱠᱟᱱᱟ ᱡᱮ ᱩᱱᱤᱭᱟᱜ ᱚᱲᱟᱜ ᱵᱚ ᱵᱟᱹᱲᱤᱡ ᱮᱫ ᱠᱷᱟᱱ, ᱚᱸᱰᱮᱱᱟᱜ ᱫᱚ ᱢᱤᱫᱴᱟᱝ ᱥᱩᱭ ᱦᱚᱸ ᱥᱩᱭ ᱚᱠᱚᱭ ᱦᱚᱸ ᱵᱟᱵᱚ ᱤᱫᱤ ᱛᱟᱭᱟ, ᱚᱱᱟ ᱫᱚᱵᱚ ᱵᱚᱨᱵᱟᱫ ᱦᱚᱴᱚ ᱠᱟᱜᱼᱟ᱾ ᱟᱨᱦᱚᱸ ᱢᱤᱫᱴᱟᱝ ᱞᱟᱹᱭ ᱨᱮᱭᱟᱜ ᱠᱟᱛᱷᱟ, ᱚᱱᱟ ᱢᱟᱠᱷᱟᱱᱤ ᱨᱮᱱ ᱜᱮ ᱢᱤᱫᱴᱟᱝ ᱠᱷᱩᱵ ᱴᱷᱤᱠᱟᱹᱫᱟᱨ, ᱚᱱᱟ ᱠᱷᱟᱫᱟᱱ ᱤᱭᱟᱹ ᱵᱟᱞᱟᱭ ᱛᱟᱦᱮᱸ ᱠᱟᱱᱟ᱾ ᱩᱱᱤ ᱥᱤᱛᱩᱝ ᱫᱤᱱ ᱛᱟᱦᱮᱸ ᱠᱟᱱ ᱛᱟᱭ, ᱚᱱᱟ ᱰᱟᱹᱰᱤ ᱛᱟᱦᱮᱸ ᱠᱟᱱ ᱛᱟᱭᱟ, ᱟᱫᱚ ᱩᱱᱤ ᱫᱟᱜ ᱞᱩᱭ ᱞᱟᱹᱜᱤᱫ ᱚᱱᱟ ᱞᱮᱵᱚᱨᱮ ᱞᱟᱜᱟᱣ ᱟᱠᱟᱫ ᱠᱚ ᱛᱟᱦᱮᱸ, ᱵᱚᱞᱮ, "ᱢᱟ ᱫᱤᱥᱚᱢ ᱦᱚᱲ ᱫᱟᱜ ᱧᱩ ᱦᱚᱪᱚ ᱠᱚᱯᱮ᱾" ᱵᱚᱞᱮ ᱚᱱᱟ ᱤᱭᱟᱹ, ᱩᱱᱤ ᱴᱷᱤᱠᱟᱹᱫᱟᱨ ᱥᱮ ᱪᱤᱞᱤᱢ ᱞᱟᱹᱭ ᱠᱟᱱ, ᱩᱱᱤ ᱫᱚ ᱦᱚᱲ ᱜᱮ ᱛᱟᱦᱮᱸ ᱠᱟᱱᱟ? ᱵᱟᱝ, ᱫᱤᱠᱩ ᱜᱮ ᱛᱟᱦᱮᱸ ᱠᱟᱱᱟ᱾ ᱟᱫᱚ ᱵᱟᱝ ᱫᱚ ᱵᱚᱛᱚᱨ ᱛᱮ ᱵᱟᱯᱚ, ᱵᱟᱝ ᱫᱚ ᱪᱮᱫ ᱛᱮ, ᱩᱱᱟᱹᱜ ᱟᱸᱴ ᱵᱚᱞᱮ ᱫᱤᱥᱚᱢ ᱦᱚᱲ ᱞᱟᱹᱜᱤᱫ ᱫᱟᱜ ᱨᱮᱭᱟᱜ ᱵᱮᱵᱚᱥᱛᱷᱟ ᱠᱮᱫᱟ᱾ ᱫᱟᱜ ᱚᱠᱟᱨᱮ ᱮᱴᱟᱜ ᱦᱚᱲ ᱫᱚᱢ ᱧᱟᱢᱟ? ᱟᱫᱚ ᱚᱸᱰᱮ ᱠᱚ ᱪᱤᱭᱟᱹ ᱠᱮᱫᱟ᱾ ᱛᱟᱭᱚᱢ ᱛᱮ ᱞᱟᱹᱭ ᱦᱚᱸᱠᱚ ᱞᱟᱹᱭ ᱟᱠᱚ ᱠᱟᱱᱟ, ᱚᱠᱚᱭ ᱠᱚ ᱩᱱᱠᱩ ᱟᱹᱭᱩᱨ ᱵᱟᱞᱟ ᱦᱚᱲ ᱠᱚ, ᱫᱮᱞᱟ ᱡᱟᱦᱟᱸᱭ ᱫᱟᱜ ᱛᱮᱛᱟᱝ ᱠᱷᱟᱡ ᱦᱟᱸᱰᱮ ᱫᱟᱜ ᱵᱚ ᱧᱩ ᱟᱹᱜᱩᱭᱟ᱾ ᱢᱟᱱᱮ ᱞᱮᱵᱚᱨ ᱠᱚ ᱞᱩ ᱨᱟᱠᱟᱵᱮᱫ ᱛᱟᱦᱮᱱᱟ? ᱦᱮᱸ, ᱞᱮᱵᱚᱨ ᱠᱚ ᱞᱩ ᱨᱟᱠᱟᱵᱮᱫ ᱛᱟᱦᱮᱸᱫ᱾ ᱟᱵᱚᱣᱟᱜ ᱥᱚᱢᱟᱡᱽ ᱱᱤᱛ ᱪᱮᱫ ᱞᱮᱠᱟᱢ ᱧᱮᱞ ᱠᱮᱭᱟ? ᱩᱱ ᱚᱠᱛᱮ ᱨᱮᱭᱟᱜ ᱥᱚᱢᱟᱡᱽ ᱟᱨ ᱱᱤᱛᱟᱜ ᱥᱚᱢᱟᱡᱽ ᱨᱮ ᱡᱟᱦᱟᱱ ᱵᱷᱮᱜᱟᱨᱮᱢ ᱧᱮᱞ ᱮᱫᱟ ᱥᱮ ᱵᱟᱝ? ᱦᱮᱸ, ᱱᱤᱛᱟᱜ ᱟᱨ ᱩᱱ ᱡᱚᱠᱷᱟᱡ ᱨᱮᱭᱟᱜ ᱫᱚ ᱵᱷᱮᱜᱟᱨ ᱧᱚᱜ ᱜᱤᱧ ᱧᱮᱞ ᱮᱫᱟ᱾ ᱱᱮᱛᱟᱨ ᱫᱚ ᱵᱟᱝ ᱫᱚ ᱦᱚᱲ ᱵᱚ ᱦᱩᱸᱥᱤᱭᱟᱹᱨ ᱧᱚᱜ ᱮᱱ, ᱵᱟᱝ ᱫᱚᱵᱚ ᱪᱤᱠᱟ ᱧᱚᱜ ᱮᱱᱛᱮ, ᱩᱱ ᱡᱚᱠᱷᱟᱡ ᱠᱚᱢ ᱧᱚᱜ ᱚᱞᱚᱜ ᱯᱟᱲᱦᱟᱜ ᱦᱚᱲ ᱠᱚ ᱛᱟᱦᱮᱸ ᱠᱟᱱᱟ, ᱢᱮᱱᱠᱷᱟᱡ ᱩᱱᱠᱩ ᱜᱮᱠᱚ ᱟᱹᱭᱩᱨ ᱠᱟᱱ ᱛᱟᱦᱮᱸᱭᱟ᱾ ᱟᱨ ᱠᱷᱟᱨᱪᱟ ᱵᱟᱨᱪᱟ ᱠᱚᱫᱚ ᱵᱟᱠᱚ ᱦᱟᱛᱟᱣᱮᱫ ᱛᱟᱦᱮᱸᱭᱟ᱾ ᱥᱤᱵᱩ ᱥᱚᱨᱮᱱ ᱦᱚᱸ ᱡᱟᱣᱜᱮ ᱦᱤᱡᱩᱜᱼᱟ ᱚᱠᱟ ᱨᱮᱪᱚ ᱢᱤᱴᱤᱝ, ᱟᱫᱚ ᱱᱚᱣᱟ ᱟᱡ ᱤᱞᱮᱠᱥᱚᱱ ᱞᱟᱦᱟ ᱫᱚ ᱛᱤ ᱨᱮᱫᱚ ᱮᱠᱮᱱᱮ ᱯᱨᱚᱪᱟᱨ ᱵᱟᱲᱟᱭᱮᱫ ᱛᱟᱦᱮᱸᱭᱟ᱾ ᱩᱱ ᱡᱚᱠᱷᱟᱡ ᱫᱚ ᱩᱱᱤᱭᱟᱜ ᱢᱤᱴᱤᱝ ᱥᱮ ᱯᱨᱳᱜᱨᱟᱢ ᱫᱚ ᱫᱤᱱ ᱨᱮᱫᱚ ᱵᱟᱝ ᱦᱩᱭᱩᱜ ᱠᱟᱱ ᱛᱟᱭᱟ, ᱧᱤᱫᱟᱹ 8 ᱵᱟᱡᱮ ᱛᱟᱭᱚᱢ ᱜᱮ ᱦᱩᱭᱩᱜ ᱠᱟᱱ ᱛᱟᱭᱟ᱾ ᱢᱟᱱᱮ ᱩᱱᱤ ᱫᱚ ᱧᱤᱫᱟᱹ ᱦᱤᱡᱩᱜ ᱠᱟᱱ ᱛᱟᱦᱮᱸᱱᱟ? ᱦᱮᱸ, ᱠᱷᱟᱹᱞᱤ ᱧᱤᱫᱟᱹ ᱜᱮ, ᱫᱤᱱ ᱨᱮ ᱢᱤᱴᱤᱝ ᱫᱚ ᱵᱟᱹᱧ ᱟᱸᱡᱚᱢ ᱵᱟᱲᱟ ᱞᱮᱫᱟ᱾ ᱟᱨ ᱯᱮᱭᱟ ᱜᱟᱱ ᱢᱤᱴᱤᱝ ᱨᱮ ᱯᱟᱥᱮᱡ ᱤᱧ ᱥᱮᱞᱮᱫ ᱞᱮᱱᱟ, ᱛᱟᱞᱡᱷᱟᱹᱨᱤ, ᱚᱱᱟ ᱦᱟᱹᱴᱤᱭᱟᱹ ᱴᱟᱺᱰᱤ ᱠᱷᱚᱡ ᱯᱚᱪᱷᱤᱢ ᱱᱟᱠᱷᱟ ᱨᱮ ᱢᱤᱫᱴᱟᱝ ᱜᱷᱩᱴᱩ ᱢᱮᱱᱟᱜᱼᱟ ᱚᱸᱰᱮ, ᱟᱨ ᱵᱳᱨᱤᱭᱳ ᱰᱟᱠ ᱵᱟᱝᱞᱟ ᱨᱮᱦᱚᱸᱭ ᱦᱮᱡ ᱞᱮᱱᱟ, ᱩᱱ ᱨᱮᱦᱚᱸ ᱧᱤᱫᱟᱹ ᱜᱮ, ᱥᱮ ᱢᱟᱹᱡᱷᱤ ᱠᱚᱨᱮ ᱦᱚᱸᱭ ᱦᱮᱡ ᱵᱟᱲᱟ ᱞᱮᱱᱟ ᱧᱤᱫᱟᱹ ᱜᱮ᱾ ᱟᱨ ᱦᱚᱯᱚᱱ ᱵᱟ, ᱩᱱᱤᱭᱟᱜ ᱚᱠᱟ ᱯᱟᱹᱦᱤᱞ ᱤᱞᱮᱠᱥᱚᱱ ᱪᱮᱫ ᱞᱮᱠᱟ ᱞᱟᱹᱲᱦᱟᱹᱭᱱᱟ, ᱚᱱᱟᱢ ᱵᱟᱰᱟᱭ ᱠᱷᱟᱡ ᱱᱟᱥᱮᱭᱟᱜ ᱮᱢ ᱞᱟᱹᱭ ᱠᱮᱭᱟ᱾ ᱟᱪᱪᱷᱟ, ᱤᱞᱮᱠᱥᱚᱱ ᱨᱮᱭᱟᱜ ᱫᱚ ᱠᱷᱩᱵ ᱵᱟᱹᱧ ᱵᱩᱡᱷᱟᱹᱣ ᱫᱟᱲᱮᱭᱟᱜ ᱠᱟᱱ ᱨᱮᱦᱚᱸ, ᱮᱱᱦᱚᱸ ᱞᱟᱦᱟ ᱫᱚ ᱨᱟᱡᱽᱱᱤᱛᱤᱠ ᱯᱟᱨᱴᱤ ᱫᱚ ᱵᱟᱝ ᱛᱟᱦᱮᱸ ᱠᱟᱱᱟ᱾ ᱯᱟᱥᱮᱡ ᱱᱚᱣᱟ ᱫᱚ 77 ᱵᱟᱫ ᱡᱚᱭᱯᱨᱚᱠᱟᱥ ᱱᱟᱨᱟᱭᱚᱱᱟᱜ ᱟᱜᱩᱣᱟᱭ ᱨᱮ ᱚᱠᱟ ᱫᱚ ᱪᱷᱟᱛᱨᱚ ᱠᱚ ᱟᱱᱫᱳᱞᱚᱱ ᱞᱮᱫᱟ ᱠᱚᱝᱜᱨᱮᱥ ᱥᱚᱨᱠᱟᱨ ᱵᱤᱨᱩᱫᱷ ᱛᱮ, ᱩᱱ ᱦᱟᱹᱵᱤᱡ ᱫᱚ ᱤᱞᱮᱠᱥᱚᱱ ᱫᱚ ᱵᱟᱭ ᱛᱤᱸᱜᱩ ᱞᱮᱱᱟ᱾ 77 ᱨᱮᱭᱟᱜ ᱤᱞᱮᱠᱥᱚᱱ ᱦᱩᱭ ᱞᱮᱱᱟ, ᱟᱫᱚ 77 ᱨᱮᱫᱚ ᱨᱟᱡᱽᱱᱤᱛᱤᱠ ᱯᱟᱨᱴᱤ ᱵᱟᱝ ᱵᱮᱱᱟᱣ ᱟᱠᱟᱱ ᱛᱟᱦᱮᱸᱱᱟ, ᱤᱱ ᱦᱟᱹᱵᱤᱡ ᱫᱚ ᱵᱟᱝ ᱵᱮᱱᱟᱣ ᱟᱠᱟᱱ ᱛᱟᱦᱮᱸᱱᱟ᱾ ᱟᱫᱚ 77 ᱵᱟᱫ ᱠᱟᱛᱮ ᱚᱠᱟ ᱫᱚ 2.5 ᱥᱟᱞ ᱱᱩᱠᱩ ᱡᱟᱱᱛᱟ ᱯᱟᱨᱴᱤ ᱠᱚ ᱥᱚᱨᱠᱟᱨ ᱠᱚ ᱪᱟᱞᱟᱣ ᱠᱮᱫᱟ, ᱤᱱᱟᱹ ᱵᱟᱫ ᱥᱚᱨᱠᱟᱨ ᱧᱩᱨᱦᱟᱹᱭᱮᱱᱟ, ᱟᱨᱦᱚᱸ 80 ᱨᱮ ᱤᱞᱮᱠᱥᱚᱱ ᱦᱩᱭᱱᱟ᱾ ᱟᱫᱚ 80 ᱨᱮᱜᱮ ᱚᱱᱟ JMM ᱫᱚ ᱯᱟᱥᱮᱡ ᱤᱞᱮᱠᱥᱚᱱ ᱠᱚ ᱞᱟᱹᱲᱦᱟᱹᱭ ᱞᱮᱱᱟ᱾ ᱟᱨ ᱩᱱ ᱨᱮᱜᱮ ᱯᱟᱥᱮᱡ, ᱵᱟᱹᱧ ᱫᱤᱥᱟᱹ ᱩᱛᱟᱹᱨ ᱮᱫᱟ, ᱥᱤᱵᱩ ᱥᱚᱨᱮᱱ ᱫᱚ ᱫᱩᱢᱠᱟ ᱠᱷᱚᱡ ᱥᱚᱝᱥᱚᱫ ᱨᱮᱦᱚᱸᱭ ᱡᱤᱛᱟᱹᱣ ᱞᱮᱱᱟ᱾ ᱨᱚᱲᱤᱧ ᱟᱸᱡᱚᱢ ᱠᱟᱫᱟ ᱵᱟᱝᱢᱟ ᱤᱞᱮᱠᱥᱚᱱ ᱛᱤᱨᱮ ᱞᱟᱹᱲᱦᱟᱹᱭ ᱠᱟᱱ ᱛᱟᱦᱮᱱᱟ ᱥᱤᱵᱩ ᱥᱚᱨᱮᱱ, ᱟᱡ ᱴᱷᱮᱡ ᱴᱟᱠᱟ ᱯᱚᱭᱥᱟ ᱪᱮᱫ ᱦᱚᱸ ᱵᱟᱝ ᱛᱟᱦᱮᱸ ᱠᱟᱱᱟ᱾ ᱛᱚ ᱫᱤᱥᱚᱢ ᱦᱚᱲ ᱠᱚ, ᱯᱮᱯᱟᱨ ᱨᱮᱧ ᱯᱟᱲᱦᱟᱣ ᱞᱮᱫᱟ ᱦᱚᱞᱟ ᱢᱟᱦᱫᱮᱨᱟᱜ ᱨᱮ, ᱫᱤᱥᱚᱢ ᱦᱚᱲ 3 ᱴᱟᱠᱟ ᱜᱷᱟᱨᱚᱸᱡᱽ ᱯᱤᱪᱷᱟᱹ ᱟᱨ ᱛᱤᱱᱟᱹᱜ ᱠᱟᱛᱮ ᱪᱚ ᱪᱩᱯᱩᱫ ᱪᱟᱣᱞᱮ ᱠᱚ ᱮᱢ ᱞᱮᱱᱟ᱾ ᱪᱮᱫ ᱱᱚᱣᱟ ᱥᱟᱹᱨᱤ ᱠᱟᱛᱷᱟ ᱠᱟᱱᱟ? ᱦᱮᱸ, ᱱᱚᱣᱟ ᱫᱚ ᱚᱱᱠᱟᱱ ᱠᱟᱛᱷᱟ ᱠᱟᱱ ᱜᱮᱭᱟ ᱡᱮ ᱩᱱᱤ ᱱᱚᱛᱮ ᱟᱵᱚ ᱥᱮᱫ ᱫᱚ ᱵᱟᱝ ᱚᱱᱠᱟ ᱫᱚ ᱦᱩᱭ ᱞᱮᱱᱟ, ᱟᱫᱚ ᱫᱩᱢᱠᱟ ᱮᱨᱤᱭᱟ ᱨᱮᱫᱚ ᱮᱱᱛᱮᱫ ᱫᱩᱢᱠᱟ ᱠᱷᱚᱡ ᱞᱟᱹᱲᱦᱟᱹᱭ ᱠᱟᱱ ᱛᱟᱦᱮᱸ ᱛᱮ ᱚᱸᱰᱮ ᱫᱚ ᱚᱱᱠᱟ ᱠᱚ ᱜᱚᱲᱚ ᱞᱮᱱᱟ᱾ ᱥᱮ ᱡᱟᱣ ᱢᱤᱴᱤᱝ ᱨᱮᱜᱮ ᱚᱱᱟ ᱟᱭᱟᱜ ᱠᱷᱟᱨᱪᱟ ᱵᱟᱨᱪᱟ ᱫᱚ ᱵᱟᱝ ᱛᱟᱦᱮᱱ ᱠᱟᱱ ᱛᱟᱦᱮᱸᱫ, ᱤᱱᱟᱹ ᱟᱜᱟᱞ ᱵᱟᱜᱟᱞ ᱟᱛᱳ ᱨᱮᱱ ᱜᱮ ᱚᱱᱟ ᱥᱴᱮᱡᱽ ᱡᱩᱛ ᱟᱨ ᱚᱸᱰᱮᱱᱟᱜ ᱛᱤᱱᱟᱹᱜ ᱞᱮᱠᱟᱱ ᱵᱮᱵᱚᱥᱛᱷᱟ ᱧᱮᱞ ᱡᱩᱛ ᱪᱤᱠᱟ ᱫᱚ ᱩᱱᱠᱩ ᱚᱱᱟ ᱟᱰᱮ ᱯᱟᱥᱮ ᱨᱮᱱ ᱡᱩᱣᱟᱹᱱ ᱠᱚᱲᱟ ᱠᱚ ᱧᱮᱞ ᱡᱩᱛᱮᱫ ᱛᱟᱦᱮᱸᱫ, ᱭᱟ ᱛᱚ ᱵᱩᱡᱩᱨᱜᱽ ᱢᱟᱪᱷᱟ ᱦᱚᱲ ᱠᱚ᱾ ᱱᱚᱜᱼᱚᱭ ᱱᱤᱱᱟᱹᱜ ᱜᱟᱱ ᱠᱤᱥᱟᱹ ᱠᱟᱹᱦᱱᱤ ᱯᱮ ᱟᱸᱡᱚᱢ ᱵᱟᱲᱟ ᱠᱮᱫᱟ᱾ ᱥᱤᱵᱩ ᱥᱚᱨᱮᱱ ᱛᱤᱨᱮ ᱟᱭᱟᱜ ᱡᱩᱣᱟᱹᱱ ᱚᱠᱛᱮ ᱥᱮ ᱫᱟᱲᱮ ᱚᱠᱛᱮ ᱨᱮ ᱠᱟᱹᱢᱤ ᱞᱮᱫᱟ, ᱚᱱᱟ ᱠᱚᱨᱮᱱᱟᱜ᱾ ᱟᱫᱚ ᱟᱹᱞᱤᱧ ᱥᱮᱫ ᱠᱷᱚᱡ ᱥᱮ ᱱᱚᱣᱟ ᱪᱮᱱᱮᱞ ᱥᱮᱫ ᱠᱷᱚᱡ ᱟᱯᱮ ᱥᱟᱱᱟᱢ ᱠᱚᱴᱷᱮᱱ ᱦᱚᱸ ᱤᱠᱟᱹᱧ ᱠᱷᱚᱡᱚᱜᱼᱟ, ᱡᱩᱫᱤ ᱡᱟᱦᱟᱱᱟᱜ ᱨᱚᱲ ᱵᱟᱹᱲᱤᱡ ᱦᱩᱭ ᱟᱠᱟᱱ ᱠᱷᱟᱡ ᱥᱮ ᱨᱚᱲ ᱜᱟᱹᱞᱛᱤ ᱦᱩᱭᱮᱱ ᱠᱷᱟᱡ, ᱚᱱᱟ ᱟᱯᱮ ᱨᱮᱱ ᱵᱚᱭᱦᱟ ᱢᱮᱱ ᱠᱟᱛᱮ ᱤᱧ ᱟᱨ ᱟᱯᱮ ᱨᱮᱱ ᱵᱟᱵᱟ ᱢᱮᱱ ᱠᱟᱛᱮ ᱱᱩᱭ ᱦᱚᱯᱚᱱ ᱵᱟ ᱦᱚᱸ ᱟᱹᱞᱤᱧ ᱵᱟᱱᱟ ᱦᱚᱲ ᱯᱮ ᱤᱠᱟᱹ ᱠᱟᱹᱞᱤᱧᱟ᱾ ᱛᱮᱦᱮᱧᱟᱜ ᱵᱷᱤᱰᱤᱭᱳ ᱱᱚᱰᱮ ᱵᱚᱱ ᱢᱩᱪᱟᱹᱫ ᱮᱫᱟ᱾ ᱟᱨᱦᱚᱸ ᱵᱚᱱ ᱧᱟᱯᱟᱢᱟ ᱱᱟᱦᱟᱜ ᱫᱟᱨᱟᱭ ᱠᱟᱱ ᱱᱚᱝᱠᱟᱱᱟᱜ ᱵᱷᱤᱰᱤᱭᱳ ᱥᱟᱶ ᱛᱮᱜᱮ᱾ ᱩᱱ ᱦᱟᱹᱵᱤᱡ ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ ᱟᱨ ᱱᱚᱣᱟ ᱵᱷᱤᱰᱤᱭᱳ ᱥᱮᱭᱟᱨ ᱟᱨ ᱞᱟᱭᱤᱠ ᱦᱚᱸ ᱟᱞᱚᱯᱮ ᱦᱤᱲᱤᱧ ᱛᱟᱵᱚᱱᱟ᱾